ᱡᱚᱦᱟᱨ ᱜᱮ ᱥᱟᱱᱟᱢ ᱠᱚ᱾ ᱫᱮᱞᱟ ᱵᱚᱱ ᱛᱮᱦᱮᱧ ᱫᱚ ᱚᱞᱪᱤᱠᱤ ᱵᱚᱱ ᱥᱮᱬᱟᱭᱟ᱾ ᱱᱚᱣᱟ ᱚᱞ ᱫᱚ ᱚᱰᱚᱠ ᱠᱟᱜᱼᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱟᱹᱠᱤᱱᱟᱜ ᱡᱟᱱᱟᱢ 5/5/2005᱾ ᱚᱞᱪᱤᱠᱤ ᱫᱚᱠᱤᱱ ᱚᱰᱚᱠ ᱠᱟᱜᱼᱟ 1925 ᱨᱮ᱾ ᱟᱫᱚ ᱡᱟᱦᱟᱸ ᱛᱤᱱᱟᱹᱝ ᱦᱚᱲ ᱜᱮᱠᱚ ᱞᱟᱦᱟ ᱟᱠᱟᱱᱟ, ᱟᱠᱚᱣᱟᱜ ᱚᱞ ᱰᱟᱦᱟᱨ ᱛᱮᱠᱚ ᱞᱟᱦᱟ ᱟᱠᱟᱱᱟ᱾ ᱟᱫᱚ ᱟᱵᱚ ᱛᱤᱱ ᱵᱷᱳᱨ ᱟᱵᱚ ᱛᱮ ᱵᱟᱵᱚᱱ ᱥᱮᱪᱮᱫᱚᱜᱼᱟ, ᱤᱱ ᱵᱷᱳᱨ ᱫᱚ ᱟᱵᱚᱣᱟᱜ ᱞᱟᱦᱟᱱᱛᱤ ᱵᱟᱝ ᱦᱩᱭ ᱫᱟᱲᱮᱭᱟᱜᱼᱟ᱾ ᱵᱟᱠᱚ ᱞᱟᱹᱭᱟ, ᱚᱠᱚᱭ ᱛᱤᱨᱮ ᱛᱤᱨᱭᱳ ᱵᱟᱱᱟᱢ, ᱩᱱᱤ ᱛᱤᱨᱮᱜᱮ ᱜᱟᱹᱭ ᱠᱚ, ᱚᱠᱚᱭ ᱛᱤᱨᱮ ᱠᱟᱜᱚᱡᱽ ᱠᱚᱞᱚᱢ, ᱩᱱᱤ ᱛᱤᱨᱮᱜᱮ ᱫᱤᱥᱚᱢ᱾ ᱚᱱᱟᱛᱮ ᱟᱨᱦᱚᱸ ᱠᱚ ᱞᱟᱹᱭᱟ ᱡᱮ ᱥᱮᱬᱟᱜ ᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱟᱫᱚ ᱛᱮᱦᱮᱧ ᱟᱵᱚ ᱟᱵᱚᱛᱮ ᱥᱮᱪᱮᱫᱚᱜ ᱫᱚ ᱟᱹᱰᱤ ᱛᱮᱫ ᱜᱮ ᱞᱟᱹᱠᱛᱤᱜ ᱠᱟᱱᱟ᱾ ᱟᱫᱚ ᱚᱱᱟ ᱞᱟᱦᱟᱨᱮ ᱯᱩᱭᱞᱩ ᱨᱮ ᱨᱟᱦᱟ ᱨᱟᱥᱤᱧ ᱟᱹᱲᱛᱤᱭᱮᱫᱟ, ᱛᱟᱭᱚᱢ ᱫᱚ ᱱᱚᱣᱟ ᱚᱞᱪᱤᱠᱤ ᱵᱚᱱ ᱪᱮᱫᱚᱜᱼᱟ᱾ ᱚᱞ ᱫᱚ, ᱚᱞ ᱫᱚ ᱡᱤᱣᱤ ᱡᱟᱲᱟᱝ, ᱨᱚᱲ ᱫᱚ, ᱨᱚᱲ ᱫᱚ ᱨᱟᱲᱟᱝ ᱨᱟᱲᱟᱝ, ᱮᱱᱦᱚᱸ ᱵᱟᱪᱚᱢ ᱨᱟᱹᱥᱠᱟᱹ ᱫᱩᱞᱟᱹᱲ ᱦᱚᱸ ᱡᱟᱱᱟᱢ ᱨᱚᱲ ᱛᱮ ᱚᱞ ᱫᱚ᱾ ᱥᱟᱹᱨᱤ ᱮᱱᱦᱚᱸ ᱵᱟᱪᱚᱢ ᱨᱟᱹᱥᱠᱟᱹ ᱫᱩᱞᱟᱹᱲ ᱦᱚᱸ ᱡᱟᱱᱟᱢ ᱨᱚᱲ ᱛᱮ ᱚᱞ ᱫᱚ᱾ ᱥᱟᱫᱷᱟ ᱯᱩᱛᱷᱤ ᱨᱮ ᱠᱷᱚᱫᱟᱭ ᱢᱮ ᱥᱮ ᱠᱚᱞᱚᱢ ᱥᱩᱝᱜᱟ, ᱥᱩᱭ ᱛᱮ ᱫᱩᱞᱟᱹᱲ ᱥᱤᱞᱟᱹᱴ ᱥᱚᱯᱚᱲᱟ, ᱜᱟᱲᱟ ᱨᱮ ᱫᱩᱞᱟᱹᱲ ᱦᱚᱸ ᱟᱢ ᱦᱚᱸ ᱦᱚᱲ ᱠᱚ ᱞᱮᱠᱟ᱾ ᱥᱟᱹᱨᱤ ᱥᱤᱞᱟᱹᱴ ᱥᱚᱯᱚᱲᱟ, ᱜᱟᱲᱟ ᱨᱮ ᱫᱩᱞᱟᱹᱲ ᱦᱚᱸ ᱟᱢ ᱦᱚᱸ ᱦᱚᱲ ᱠᱚ ᱞᱮᱠᱟ᱾ ᱥᱮᱨᱢᱟ ᱥᱤᱛᱩᱝ ᱦᱟᱞᱟᱭ ᱦᱟᱞᱟᱭ, ᱡᱟᱨᱜᱮ ᱡᱟᱹᱯᱩᱫ ᱢᱟᱲᱟᱭ ᱢᱟᱲᱟᱭ, ᱟᱢᱮᱢ ᱵᱮᱨᱮᱞ ᱮᱛᱚᱢ ᱫᱩᱞᱟᱹᱲ ᱦᱚᱸ ᱡᱟᱱᱟᱢ ᱯᱟᱹᱨᱥᱤ ᱞᱟᱹᱜᱤᱫ᱾ ᱥᱟᱹᱨᱤ ᱟᱢᱮᱢ ᱵᱮᱨᱮᱞ ᱮᱛᱚᱢ ᱫᱩᱞᱟᱹᱲ ᱦᱚᱸ ᱡᱟᱱᱟᱢ ᱯᱟᱹᱨᱥᱤ ᱞᱟᱹᱜᱤᱫ᱾ ᱚᱞᱮᱢ ᱵᱟᱲᱟᱭ ᱞᱮᱨᱮ ᱜᱚ ᱫᱩᱞᱟᱹᱲ, ᱨᱚᱲᱮᱢ ᱵᱟᱲᱟᱭ ᱞᱮᱨᱮ ᱜᱚ ᱫᱩᱞᱟᱹᱲ, ᱛᱚᱵᱮ ᱮᱱᱟᱝᱮᱢ ᱧᱟᱢᱟ ᱫᱩᱞᱟᱹᱲ ᱦᱚᱸ ᱨᱟᱹᱥᱠᱟᱹ ᱨᱟᱥᱟ ᱨᱮ ᱥᱤᱵᱤᱞ᱾ ᱥᱟᱹᱨᱤ ᱛᱚᱵᱮ ᱮᱱᱟᱝᱮᱢ ᱧᱟᱢᱟ ᱫᱩᱞᱟᱹᱲ ᱦᱚᱸ ᱨᱟᱹᱥᱠᱟᱹ ᱨᱟᱥᱟ ᱨᱮ ᱥᱤᱵᱤᱞ᱾ ᱚᱞ ᱫᱚ, ᱚᱞ ᱫᱚ ᱡᱤᱣᱤ ᱡᱟᱲᱟᱝ, ᱨᱚᱲ ᱫᱚ, ᱨᱚᱲ ᱫᱚ ᱨᱟᱲᱟᱝ ᱨᱟᱲᱟᱝ ᱮᱱᱦᱚᱸ ᱵᱟᱪᱚᱢ ᱨᱟᱹᱥᱠᱟᱹ ᱫᱩᱞᱟᱹᱲ ᱦᱚᱸ ᱡᱟᱱᱟᱢ ᱨᱚᱲ ᱛᱮ ᱚᱞᱚᱜ ᱫᱚ᱾ ᱥᱟᱹᱨᱤ ᱮᱱᱦᱚᱸ ᱵᱟᱪᱚᱢ ᱨᱟᱹᱥᱠᱟᱹ ᱫᱩᱞᱟᱹᱲ ᱦᱚᱸ ᱡᱟᱱᱟᱢ ᱨᱚᱲ ᱛᱮ ᱚᱞᱚᱜ ᱫᱚ᱾ ᱟᱫᱚ ᱟᱵᱚ ᱫᱚ ᱯᱮ ᱞᱮᱠᱟ ᱛᱮᱵᱚᱱ ᱪᱮᱫᱚᱜᱼᱟ᱾ ᱢᱤᱫ ᱫᱚ ᱦᱩᱭᱩᱜ ᱠᱟᱱᱟ ᱢᱮᱫ ᱛᱮ ᱧᱮᱞ ᱠᱟᱛᱮ, ᱟᱨ ᱫᱚᱥᱟᱨ ᱫᱚ ᱦᱩᱭᱩᱜ ᱠᱟᱱᱟ ᱯᱚᱛᱚᱵ ᱯᱩᱛᱷᱤ ᱯᱟᱲᱦᱟᱣ ᱠᱟᱛᱮ, ᱛᱮᱥᱟᱨ ᱫᱚ ᱦᱩᱭᱩᱜ ᱠᱟᱱᱟ ᱞᱩᱛᱩᱨ ᱛᱮ ᱟᱸᱡᱚᱢ ᱠᱟᱛᱮ᱾ ᱟᱫᱚ ᱟᱵᱚ ᱦᱚᱸ ᱚᱱᱠᱟ ᱜᱮ ᱜᱚᱢᱠᱮ ᱠᱚᱴᱷᱮᱱ ᱵᱚᱱ ᱪᱮᱫ ᱟᱠᱟᱣᱱᱟ, ᱟᱨ ᱛᱮᱦᱮᱧ ᱟᱵᱚ ᱡᱟᱦᱟᱸ ᱛᱤᱱᱟᱹᱜ ᱵᱚᱱ ᱵᱟᱲᱟᱭᱟ ᱚᱱᱟ ᱵᱚᱱ ᱞᱟᱹᱭᱟ᱾ ᱪᱚᱞᱚ, ᱟᱫᱚ ᱱᱤᱛᱚᱜ ᱫᱚ ᱚᱞᱪᱤᱠᱤ ᱵᱚᱱ ᱪᱮᱫᱚᱜᱼᱟ᱾ ᱱᱚᱰᱮ ᱡᱟᱦᱟᱸ ᱛᱤᱱᱟᱹᱜ ᱵᱚᱱ ᱚᱞ ᱟᱠᱟᱫ ᱠᱚᱣᱟ, ᱱᱩᱠᱩ ᱠᱟᱹᱴᱤᱡ ᱵᱚᱱ ᱰᱟᱠ ᱧᱚᱜ ᱠᱚᱣᱟ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱳ, ᱤ, ᱤᱥ, ᱤᱦ, ᱤᱧ, ᱤᱨ, ᱩ, ᱩᱪ, ᱩᱫ, ᱩᱱ, ᱩᱭ, ᱮ, ᱮᱵ, ᱮᱲ, ᱮᱱ, ᱮᱲ, ᱳ, ᱩᱴ, ᱩᱵ, ᱚᱝ, ᱚᱦ, ᱢᱩ ᱴᱩᱰᱟᱹᱜ, ᱜᱟᱹᱞᱩ ᱴᱩᱰᱟᱹᱜ, ᱨᱮᱞᱟ, ᱯᱷᱟᱨᱠᱟ, ᱚᱦᱚᱫ᱾ ᱱᱚᱰᱮ ᱛᱩᱨᱩᱭ ᱜᱚᱴᱟᱝ ᱨᱟᱦᱟ ᱟᱲᱟᱝ ᱢᱮᱱᱟᱜ ᱠᱚᱣᱟ᱾ ᱱᱩᱠᱩ ᱛᱩᱨᱩᱭ ᱜᱚᱴᱟᱝ ᱨᱟᱦᱟ ᱟᱲᱟᱝ ᱢᱮᱱᱟᱜ ᱠᱚᱣᱟ᱾ ᱱᱩᱠᱩ 24 ᱜᱚᱴᱟᱝ ᱠᱮᱪᱮᱫ ᱟᱲᱟᱝ ᱢᱮᱱᱟᱜ ᱠᱚᱣᱟ᱾ ᱥᱟᱶᱛᱮ ᱢᱚᱬᱮ ᱜᱚᱴᱟᱝ ᱡᱟᱯᱟᱜ ᱪᱤᱠᱤ ᱢᱮᱱᱟᱜ ᱠᱚᱣᱟ᱾ ᱟᱫᱚ ᱱᱩᱠᱩ ᱨᱟᱦᱟ ᱟᱲᱟᱝ, ᱪᱮᱫᱟᱜ ᱨᱟᱦᱟ ᱟᱲᱟᱝ ᱵᱚᱱ ᱢᱮᱛᱟ ᱠᱚ ᱠᱟᱱᱟ? ᱨᱟᱦᱟ ᱟᱲᱟᱝ ᱱᱚᱣᱟ ᱠᱷᱟᱹᱛᱤᱨ ᱵᱚᱱ ᱢᱮᱛᱟ ᱠᱚ ᱠᱟᱱᱟ ᱡᱮ ᱱᱩᱠᱩ ᱫᱚ ᱨᱟᱦᱟ ᱠᱟᱛᱮ ᱠᱚ ᱟᱲᱟᱝ ᱧᱟᱢ ᱟᱠᱟᱱᱟ, ᱚᱱᱟ ᱠᱷᱟᱹᱛᱤᱨ ᱨᱟᱦᱟ ᱟᱲᱟᱝ ᱵᱚᱱ ᱢᱮᱛᱟ ᱠᱚ ᱠᱟᱱᱟ᱾ ᱠᱮᱪᱮᱫ ᱟᱲᱟᱝ ᱫᱚ ᱫᱷᱟᱹᱨᱛᱤ ᱨᱮᱭᱟᱜ ᱡᱤᱱᱤᱥ ᱠᱷᱚᱱ ᱜᱮᱠᱚ ᱜᱚᱲᱦᱚᱱ ᱟᱠᱟᱱᱟ᱾ ᱨᱟᱦᱟ ᱟᱲᱟᱝ ᱵᱮᱜᱚᱨ ᱠᱮᱪᱮᱫ ᱟᱲᱟᱝ ᱫᱚ ᱵᱟᱠᱚ ᱨᱚᱲ ᱧᱟᱢᱚᱜᱼᱟ᱾ ᱟᱫᱚ ᱧᱮᱞ ᱠᱚᱣᱟ ᱵᱚᱱ, ᱪᱚᱞᱚ᱾ ᱱᱩᱭ ᱢᱮᱛᱟᱭ ᱠᱟᱱᱟ ᱵᱚᱱ, ᱱᱩᱭ ᱫᱚ ᱚ᱾ ᱚ ᱫᱚ ᱞᱚ ᱨᱟᱦᱟ ᱠᱷᱚᱱᱮ ᱟᱲᱟᱝ ᱧᱟᱢ ᱟᱠᱟᱱᱟ᱾ ᱚᱠᱟ ᱞᱮᱠᱟ? ᱞᱟᱹᱭᱟᱵᱚᱱ ᱞᱚ᱾ ᱞᱚ ᱨᱟᱦᱟ ᱫᱚ ᱨᱟᱦᱟ ᱠᱟᱛᱮ ᱨᱮᱞᱟᱭᱮᱱᱟ, ᱥᱟᱶᱛᱮ ᱞᱟᱥᱴ ᱨᱮ ᱟᱲᱟᱝ ᱧᱟᱢ ᱮᱱᱟ ᱚ, ᱚᱱᱟ ᱠᱷᱟᱹᱛᱤᱨ ᱚ ᱵᱚᱱ ᱢᱮᱛᱟᱭ ᱠᱟᱱᱟ᱾ ᱟᱨ ᱞᱚ ᱞᱟᱹᱭ ᱞᱮᱠᱷᱟᱱ ᱫᱚ ᱪᱮᱫ ᱛᱮ ᱞᱚᱜᱼᱟ? ᱥᱮᱸᱜᱮᱞ ᱛᱮ ᱞᱚᱜᱼᱟ᱾ ᱥᱮᱸᱜᱮᱞ ᱨᱮᱫᱚ ᱪᱮᱫ ᱫᱟᱲᱮ ᱢᱮᱱᱟᱜᱼᱟ? ᱥᱮᱸᱜᱮᱞ ᱨᱮᱫᱚ ᱮᱞᱟᱝ ᱫᱟᱲᱮ ᱢᱮᱱᱟᱜᱼᱟ, ᱚᱱᱟ ᱠᱷᱟᱹᱛᱤᱨ ᱨᱮ ᱞᱚᱜ ᱠᱟᱱᱟ᱾ ᱟᱫᱚ ᱫᱚᱥᱟᱨ ᱵᱚᱱ ᱦᱤᱡᱩᱜᱼᱟ ᱚᱛ᱾ ᱚᱛ ᱫᱚ ᱫᱷᱟᱹᱨᱛᱤ ᱠᱷᱚᱱ ᱜᱮ ᱜᱚᱲᱦᱚᱱ ᱠᱟᱱᱟ᱾ ᱡᱮᱢᱚᱱ ᱯᱨᱤᱛᱷᱤᱵᱤ ᱜᱳᱞ ᱜᱮᱭᱟ, ᱟᱫᱚ ᱚᱱᱟ ᱨᱮᱱᱟᱜ ᱪᱤᱛᱟᱹᱨ ᱠᱷᱚᱱ ᱜᱮ ᱜᱚᱲᱦᱚᱱ ᱠᱟᱜᱼᱟᱭ᱾ ᱟᱨ ᱱᱚᱣᱟ ᱚᱛ ᱨᱮᱫᱚ ᱟᱹᱰᱤ ᱞᱮᱠᱟᱱ ᱦᱟᱦᱟᱲᱟ ᱡᱤᱱᱤᱥ ᱢᱮᱱᱟᱜᱼᱟ᱾ ᱟᱵᱚ ᱵᱚᱱ ᱧᱮᱞᱟ, ᱡᱟᱦᱟᱸ ᱛᱤᱱᱟᱹᱜ ᱚᱛ ᱨᱮᱜᱮ ᱫᱟᱨᱮ ᱠᱚᱜ ᱠᱟᱱᱟ, ᱚᱱᱟᱨᱮ ᱦᱟᱲᱦᱟᱫ ᱫᱟᱨᱮ, ᱢᱟᱹᱨᱤᱪ ᱫᱟᱨᱮ, ᱛᱟᱨᱯᱚᱨᱮ ᱡᱚᱡᱚ ᱫᱟᱨᱮ, ᱦᱮᱸ ᱥᱮ ᱵᱟᱝ? ᱚᱛ ᱠᱷᱚᱱ ᱜᱮ ᱛᱚᱣᱟ ᱥᱮᱛᱮᱧ ᱠᱟᱛᱮ ᱡᱚ ᱵᱮᱱᱟᱜ ᱠᱟᱱᱟ, ᱟᱫᱚ ᱚᱸᱰᱮ ᱠᱷᱚᱱ ᱜᱮ ᱦᱟᱲᱦᱟᱫᱚᱜ ᱠᱟᱱᱟ, ᱦᱮᱣᱮᱨᱚᱜ ᱠᱟᱱᱟ, ᱡᱚᱡᱚᱜ ᱠᱟᱱᱟ, ᱟᱭᱢᱟ ᱟᱹᱰᱤ ᱞᱮᱠᱟᱱ ᱟᱨᱦᱚᱸ᱾ ᱟᱫᱚ ᱧᱮᱞᱟᱵᱚᱱ, ᱦᱩᱲᱩ ᱡᱮᱢᱚᱱ ᱵᱚᱱ ᱨᱚᱦᱚᱭᱮᱜᱼᱟ, ᱟᱫᱚ ᱚᱱᱟ ᱦᱟᱥᱟ ᱠᱷᱚᱱ ᱜᱮ ᱛᱚᱣᱟ ᱥᱮᱛᱮᱧ ᱮᱱᱟ ᱦᱩᱲᱩ ᱨᱮ, ᱟᱫᱚ ᱚᱱᱟ ᱜᱮ ᱠᱮᱴᱮᱡ ᱮᱱᱛᱮ ᱪᱟᱣᱞᱮ ᱵᱮᱱᱟᱣ ᱮᱱᱟ, ᱚᱱᱟ ᱛᱮᱵᱚᱱ ᱡᱚᱢ ᱟᱹᱥᱩᱞᱚᱜ ᱠᱟᱱᱟ᱾ ᱟᱫᱚ ᱱᱩᱭ ᱫᱚ ᱫᱷᱟᱹᱨᱛᱤ ᱟᱭᱳ ᱦᱚᱸᱵᱚᱱ ᱢᱮᱛᱟᱭ ᱠᱟᱱᱟ᱾ ᱟᱨ ᱚᱱᱟ ᱢᱟᱲᱟᱝ ᱨᱮ ᱡᱟᱦᱟᱸᱭ ᱚ ᱵᱚᱱ ᱞᱟᱹᱭ ᱠᱮᱫᱮᱭᱟ, ᱱᱩᱭ ᱫᱚ ᱞᱚ ᱨᱟᱦᱟ ᱠᱷᱚᱱ ᱦᱮᱡ ᱟᱠᱟᱱᱟ᱾ ᱟᱨ ᱱᱩᱠᱤᱱ ᱫᱚ ᱪᱮᱛᱟᱱ ᱨᱮᱫᱚ ᱵᱟᱵᱟ ᱞᱮᱠᱟ ᱥᱤᱧ ᱪᱟᱸᱫᱚ ᱟᱨ ᱞᱟᱛᱟᱨ ᱨᱮᱫᱚ ᱟᱭᱳ ᱞᱮᱠᱟ ᱫᱷᱟᱹᱨᱛᱤ ᱟᱭᱳ ᱢᱮᱱᱟᱭᱟ᱾ ᱡᱮᱢᱚᱱ ᱥᱤᱧ ᱪᱟᱸᱫᱳᱣᱟᱜ ᱛᱟᱨᱟᱥ ᱵᱟᱝᱠᱷᱟᱱ ᱫᱷᱟᱹᱨᱛᱤ ᱨᱮ ᱡᱤᱵᱽᱼᱡᱤᱭᱟᱹᱞᱤ ᱵᱟᱠᱚ ᱛᱤᱥᱴᱟᱹᱣ ᱫᱟᱲᱮᱭᱟᱜᱼᱟ᱾ ᱟᱨ ᱫᱷᱟᱹᱨᱛᱤ ᱵᱟᱝ ᱛᱟᱦᱮᱸ ᱞᱮᱱᱠᱷᱟᱱ ᱫᱷᱟᱹᱨᱛᱤ ᱨᱮ ᱡᱤᱵᱽᱼᱡᱤᱭᱟᱹᱞᱤ ᱦᱚᱸ ᱵᱟᱝ ᱠᱚ ᱥᱨᱤᱥᱴᱤ ᱫᱟᱲᱮ ᱠᱚᱣᱟ᱾ ᱟᱫᱚ ᱱᱩᱠᱤᱱ ᱵᱟᱱᱟ ᱦᱚᱲ ᱟᱭᱳ ᱟᱨ ᱵᱟᱵᱟᱣᱟᱜ ᱫᱟᱲᱮ ᱵᱟᱝᱠᱷᱟᱱ ᱫᱚ ᱱᱟᱣᱟ ᱡᱤᱱᱤᱥ ᱚᱸᱰᱮ ᱵᱟᱭ ᱥᱤᱨᱡᱟᱹᱣᱟ᱾ ᱚᱱᱠᱟᱜᱮ ᱱᱩᱠᱤᱱ ᱫᱚ ᱵᱟᱵᱟ ᱟᱨ ᱟᱭᱳ ᱞᱮᱠᱟ ᱵᱚᱱ ᱧᱟᱢ ᱟᱠᱟᱫ ᱠᱤᱱᱟ᱾ ᱱᱩᱭ ᱴᱷᱮᱱ ᱫᱚ ᱮᱞᱟᱝ ᱫᱟᱲᱮ ᱢᱮᱱᱟᱜᱼᱟ, ᱱᱩᱭ ᱴᱷᱮᱱ ᱫᱚ ᱛᱚᱣᱟ ᱫᱟᱲᱮ ᱢᱮᱱᱟᱜᱼᱟ᱾ ᱛᱟᱨᱯᱚᱨᱮ ᱚᱜ, ᱚᱜ ᱫᱚ ᱵᱮᱡ ᱨᱮᱭᱟᱜ ᱪᱤᱛᱟᱹᱨ ᱠᱷᱚᱱ ᱜᱮ ᱦᱮᱡ ᱟᱠᱟᱱᱟ᱾ ᱟᱵᱚ ᱵᱚᱱ ᱵᱮᱡᱟ ᱚᱜ, ᱚᱱᱮ ᱚᱱᱠᱟ ᱚᱱᱟ ᱠᱷᱚᱱ ᱜᱮ ᱦᱮᱡ ᱟᱠᱟᱱᱟ᱾ ᱟᱨ ᱚᱜ ᱫᱚ ᱱᱚᱣᱟ ᱠᱟᱱᱟ, ᱜᱩᱰᱩ ᱠᱚᱵᱚᱱ ᱚᱜ ᱠᱚᱣᱟ ᱚᱠᱟ ᱞᱮᱠᱟ? ᱱᱚᱣᱟ ᱫᱚ ᱜᱩᱰᱩ ᱵᱷᱩᱜᱟᱹᱜ ᱠᱟᱱᱟ, ᱟᱨ ᱱᱚᱣᱟ ᱫᱚ ᱴᱩᱠᱩᱡ ᱠᱟᱱᱟ᱾ ᱟᱫᱚ ᱱᱚᱰᱮ ᱵᱚᱱ ᱨᱟᱹᱯᱩᱫ ᱧᱚᱜ ᱠᱮᱜᱼᱟ ᱱᱚᱰᱮ ᱫᱚ᱾ ᱟᱫᱚ ᱱᱚᱣᱟ ᱫᱚ ᱵᱷᱩᱜᱟᱹᱜ ᱥᱩᱨ ᱨᱮᱵᱚᱱ ᱫᱚᱦᱚ ᱠᱮᱜᱼᱟ᱾ ᱟᱫᱚ ᱱᱚᱰᱮ ᱫᱚ ᱡᱚᱵᱽᱨᱟ ᱵᱚᱱ ᱥᱟᱢᱵᱟᱣ ᱠᱮᱫ ᱛᱮ ᱥᱮᱸᱜᱮᱞ ᱵᱚᱱ ᱟᱛᱟᱨᱟ᱾ ᱟᱫᱚ ᱱᱚᱣᱟ ᱫᱷᱩᱣᱟᱹ ᱫᱚ ᱱᱚᱰᱮ ᱵᱚᱱ ᱚᱝ ᱜᱚᱫ ᱠᱟᱜ ᱠᱷᱟᱱ ᱚᱱᱟ ᱫᱷᱩᱣᱟᱹ ᱫᱚ ᱵᱷᱤᱛᱤᱨ ᱥᱮᱱ ᱪᱟᱞᱟᱜᱼᱟ᱾ ᱟᱫᱚ ᱩᱱᱠᱩ ᱡᱟᱦᱟᱸ ᱛᱤᱱᱟᱹᱜ ᱜᱩᱰᱩ ᱢᱮᱱᱟᱜ ᱠᱚᱣᱟ ᱥᱮ, ᱩᱱᱠᱩ ᱫᱚᱠᱚ ᱟᱨ ᱮᱴᱟᱜ ᱥᱮᱱ ᱛᱮᱠᱚ ᱫᱟᱹᱲ ᱩᱰᱩᱠᱚᱜᱼᱟ᱾ ᱟᱫᱚ ᱚᱱᱟᱜᱮ ᱜᱩᱰᱩ ᱚᱜ ᱠᱚ ᱢᱮᱛᱟᱜ ᱠᱟᱱᱟ᱾ ᱟᱫᱚ ᱱᱚᱜᱼᱚ ᱱᱟ ᱡᱮ ᱨᱟᱹᱯᱩᱫ ᱠᱮᱜᱼᱟ ᱵᱚᱱ, ᱴᱩᱠᱩᱡ ᱵᱚᱱ ᱨᱟᱹᱯᱩᱫ ᱠᱮᱫᱟ, ᱱᱚᱜᱼᱚ ᱱᱟ ᱚᱜ, ᱱᱚᱜᱼᱚ ᱱᱟ ᱨᱮᱱᱟᱜ ᱪᱤᱛᱟᱹᱨ ᱠᱷᱚᱱ ᱜᱮ ᱜᱚᱲᱦᱚᱱ ᱨᱟᱠᱟᱵᱟᱭ, ᱦᱮᱸ ᱥᱮ ᱵᱟᱝ? ᱱᱚᱜᱼᱚ ᱱᱟ ᱨᱟᱹᱯᱩᱫ ᱪᱤᱱᱦᱟᱹ ᱠᱷᱚᱱ ᱜᱮ ᱱᱚᱰᱮ ᱠᱷᱚᱱ ᱱᱤᱱᱟᱹᱜ ᱢᱟᱨᱟᱝ ᱚᱱᱟ ᱪᱤᱛᱟᱹᱨ ᱠᱷᱚᱱ ᱜᱮ ᱚ ᱫᱚ ᱜᱚᱲᱦᱚᱱ ᱟᱠᱟᱣᱟ᱾ ᱛᱟᱨᱯᱚᱨᱮ ᱚᱝ, ᱚᱝ ᱫᱚ ᱪᱮᱛᱟᱱ ᱞᱩᱴᱤ ᱟᱨ ᱞᱟᱛᱟᱨ ᱞᱩᱴᱤ ᱚᱱᱟ ᱛᱟᱞᱟ ᱠᱷᱚᱱ ᱡᱟᱦᱟᱸ ᱜᱮ ᱩᱰᱩᱠᱚᱜᱼᱟ, ᱚᱱᱟᱜᱮ ᱚᱝ ᱫᱚ᱾ ᱚᱝ ᱫᱚ ᱡᱮᱢᱚᱱ ᱟᱵᱚ ᱵᱚᱱ ᱚᱝ ᱠᱮᱜᱼᱟ ᱱᱚᱜᱼᱚᱭ, ᱮᱱᱠᱷᱟᱱ ᱚᱱᱟ ᱪᱮᱛᱟᱱ ᱞᱩᱴᱤ ᱟᱨ ᱞᱟᱛᱟᱨ ᱞᱩᱴᱤ ᱚᱱᱟ ᱛᱟᱞᱟ ᱠᱷᱚᱱ ᱜᱮ ᱚᱱᱟ ᱦᱚᱭ ᱫᱚ ᱩᱰᱩᱠ ᱮᱱᱟ, ᱚᱱᱟ ᱚᱝ᱾ ᱟᱫᱚ ᱚᱱᱟ ᱞᱩᱴᱤ ᱞᱮᱠᱟ ᱜᱮ ᱧᱮᱞᱚᱜ ᱠᱟᱱᱟ, ᱞᱩᱴᱤ ᱠᱷᱚᱱ ᱜᱮ ᱚᱱᱟ ᱫᱚ ᱪᱮᱛᱟᱱ ᱞᱩᱴᱤ ᱟᱨ ᱞᱟᱛᱟᱨ ᱞᱩᱴᱤ ᱚᱱᱟ ᱞᱩᱴᱤ ᱨᱮᱱᱟᱜ ᱜᱮ ᱜᱚᱲᱦᱚᱱ ᱟᱠᱟᱣᱟᱭ᱾ ᱟᱨ ᱚᱞ, ᱚᱞ ᱫᱚ ᱱᱚᱱᱚᱞ ᱟᱨ ᱛᱤ ᱥᱟᱵ ᱨᱮᱭᱟᱜ ᱪᱤᱛᱟᱹᱨ ᱠᱷᱚᱱ ᱜᱮ ᱜᱚᱲᱦᱚᱱ ᱠᱟᱱᱟ᱾ ᱱᱚᱜᱼᱚᱭ ᱡᱮᱢᱚᱱ ᱤᱧ ᱱᱚᱰᱮᱧ ᱥᱟᱵ ᱟᱠᱟᱫ ᱱᱚᱱᱚᱞ ᱟᱨ ᱤᱧᱟᱹᱜ ᱥᱟᱵ ᱛᱤ ᱨᱮᱱᱟᱜ ᱪᱤᱛᱟᱹᱨ, ᱚᱱᱟ ᱚᱞ ᱞᱮᱠᱟ ᱜᱮ ᱧᱮᱞᱚᱜ ᱠᱟᱱᱟ᱾ ᱟᱫᱚ ᱱᱚᱜᱼᱚ ᱱᱟ ᱪᱤᱛᱟᱹᱨ ᱠᱷᱚᱱ ᱜᱮ ᱜᱚᱲᱦᱚᱱ ᱠᱟᱱᱟ ᱚᱞ ᱫᱚ᱾ ᱟᱨ ᱚᱞ ᱦᱚᱸ ᱢᱮᱱᱮ, ᱚᱞ ᱨᱮᱭᱟᱜ ᱢᱮᱱᱮᱛ ᱦᱚᱸ ᱱᱚᱣᱟ ᱵᱩᱡᱷᱟᱹᱜ ᱠᱟᱱᱟ ᱡᱮ ᱡᱟᱦᱟᱸ ᱵᱚᱱ ᱚᱞᱮᱜᱼᱟ, ᱵᱩᱡᱷᱟᱹᱜ ᱠᱟᱱᱟ᱾ ᱛᱟᱭᱚᱢ ᱛᱮᱵᱚᱱ ᱧᱮᱞᱟ ᱟ, ᱨᱟᱦᱟ ᱟᱲᱟᱝ ᱟ᱾ ᱱᱩᱭ ᱟ ᱫᱚ ᱞᱟ ᱨᱟᱦᱟ ᱠᱷᱚᱱ ᱦᱮᱡ ᱟᱠᱟᱱᱟ, ᱞᱟ᱾ ᱪᱮᱫ ᱞᱮᱠᱟ? ᱞᱟ ᱡᱩᱫᱤ ᱵᱚᱱ ᱞᱟᱹᱭᱟ, ᱞᱟ, ᱞᱟ ᱟᱹᱲᱟᱹ ᱫᱚ ᱨᱟᱦᱟ ᱠᱟᱛᱮ ᱨᱮᱞᱟᱭᱮᱱᱟ ᱟᱨ ᱞᱟᱥᱴ ᱨᱮ ᱟᱲᱟᱝ ᱧᱟᱢᱮᱱᱟ ᱟ, ᱚᱱᱟ ᱠᱷᱟᱹᱛᱤᱨ ᱟ ᱨᱟᱦᱟ ᱠᱟᱛᱮ ᱟᱲᱟᱝ ᱧᱟᱢᱮᱱᱟ᱾ ᱛᱟᱨᱯᱚᱨᱮ ᱟᱠ, ᱟᱠ ᱫᱚ ᱟᱠ ᱪᱮᱬᱮ, ᱟᱠ ᱪᱮᱬᱮ ᱛᱟᱦᱮᱸ ᱠᱟᱱᱟ ᱠᱚ᱾ ᱟᱠ ᱪᱮᱬᱮ ᱱᱚᱝᱠᱟ ᱜᱮᱰᱮ ᱞᱮᱠᱟᱱ ᱜᱮᱭᱟ ᱠᱚ, ᱟᱠ ᱟᱠ ᱠᱚ ᱨᱟᱜᱟ᱾ ᱟᱫᱚ ᱩᱱᱤ ᱟᱠ ᱪᱮᱬᱮ ᱠᱷᱚᱱ ᱜᱮ ᱱᱚᱣᱟ ᱫᱚ ᱜᱚᱲᱦᱚᱱ ᱟᱠᱟᱱᱟ᱾ ᱛᱟᱨᱯᱚᱨᱮ ᱟᱡ, ᱟᱡ ᱫᱚ ᱱᱚᱣᱟ ᱠᱟᱱᱟ, ᱤᱧ ᱡᱮ ᱟᱨ ᱢᱤᱫ ᱦᱚᱲ ᱩᱫᱩᱜ ᱨᱮᱭᱟᱜ ᱪᱤᱛᱟᱹᱨ, ᱚᱱᱟ ᱛᱤ, ᱛᱤ ᱩᱫᱩᱜ ᱨᱮᱭᱟᱜ ᱪᱤᱛᱟᱹᱨ ᱠᱷᱚᱱ ᱜᱮ ᱜᱚᱲᱦᱚᱱ ᱟᱠᱟᱱᱟ ᱟᱡ᱾ ᱛᱟᱨᱯᱚᱨᱮ ᱟᱢ ᱦᱚᱸ ᱱᱚᱣᱟ ᱡᱚᱡᱚᱢ ᱛᱤ ᱛᱮ ᱩᱫᱩᱜ ᱨᱮᱭᱟᱜ ᱪᱤᱛᱟᱹᱨ ᱠᱷᱚᱱ ᱜᱮ ᱜᱚᱲᱦᱚᱱ ᱟᱠᱟᱱᱟ ᱟᱢ᱾ ᱛᱟᱨᱯᱚᱨᱮ ᱟᱹᱣ, ᱟᱹᱣ ᱫᱚ ᱵᱚᱛᱚᱨ ᱡᱤᱱᱤᱥ, ᱴᱟᱴᱠᱟ ᱵᱚᱛᱚᱨ᱾ ᱡᱮᱢᱚᱱ ᱤᱧ ᱛᱟᱲᱟᱢ ᱟᱠᱟᱫ ᱦᱚᱨᱛᱮ, ᱮᱱᱠᱷᱟᱱ ᱛᱟᱞᱟ ᱦᱚᱨ ᱨᱮᱫᱚ ᱢᱤᱫᱴᱤᱡ ᱵᱤᱧ ᱮ ᱜᱟᱸᱰᱮ ᱟᱠᱟᱱᱟ᱾ ᱟᱫᱚ ᱩᱱᱤ ᱱᱟᱜ ᱤᱧ ᱴᱟᱴᱠᱟ ᱜᱤᱧ ᱧᱮᱞ ᱧᱟᱢ ᱜᱚᱫ ᱠᱮᱫᱮᱭᱟ᱾ ᱟᱫᱚᱧ ᱵᱚᱛᱚᱨ ᱛᱤᱧ ᱞᱟᱹᱭ ᱜᱚᱫ ᱠᱮᱫᱟ, "ᱟᱹᱣ!" ᱟᱫᱚ ᱚᱱᱟ ᱫᱚ ᱟᱹᱣ ᱤᱧ ᱞᱟᱹᱭ ᱠᱮᱫ ᱫᱚ, ᱟᱫᱚ ᱚᱱᱟ ᱫᱚ ᱟᱹᱣ ᱤᱧ ᱞᱟᱹᱭ ᱠᱮᱫ ᱫᱚ, ᱚᱱᱟ ᱛᱤ ᱵᱚᱛᱚᱨ ᱛᱤᱧ ᱨᱟᱠᱟᱵᱟ, ᱟᱹᱣ᱾ ᱟᱫᱚ ᱚᱱᱟ ᱛᱤ ᱨᱟᱠᱟᱵ ᱨᱮᱭᱟᱜ ᱪᱤᱛᱟᱹᱨ ᱠᱷᱚᱱ ᱜᱮ ᱟᱹᱣ ᱫᱚ ᱦᱮᱡ ᱟᱠᱟᱱᱟ, ᱵᱚᱛᱚᱨ, ᱴᱟᱴᱠᱟ ᱵᱚᱛᱚᱨ᱾ ᱛᱟᱨᱯᱚᱨᱮ ᱤ, ᱤ ᱫᱚ ᱞᱤᱣᱤᱫ ᱟᱨ ᱵᱟᱝᱠᱷᱟᱱ ᱠᱟᱹᱯᱤ, ᱚᱱᱟ ᱵᱚᱱ ᱞᱟᱹᱭ ᱠᱮᱫ ᱠᱷᱟᱱ ᱫᱚ ᱠᱟᱹᱯᱤ, ᱠᱟᱹᱯᱤ, ᱞᱟᱥᱴ ᱨᱮ ᱟᱲᱟᱝ ᱧᱟᱢ ᱮᱱᱟ ᱤ, ᱚᱱᱟ ᱠᱷᱟᱹᱛᱤᱨ ᱤ᱾ ᱟᱨ ᱵᱟᱝᱠᱷᱟᱱ ᱞᱤᱣᱤᱫ ᱠᱷᱚᱱ ᱦᱮᱡ ᱟᱠᱟᱱᱟ᱾ ᱱᱚᱣᱟ ᱢᱤᱫᱴᱤᱡ ᱫᱟᱨᱮ ᱠᱟᱱᱟ, ᱢᱤᱫᱴᱤᱡ ᱫᱟᱨᱮ ᱠᱟᱱᱟ᱾ ᱱᱚᱛᱮ ᱠᱷᱚᱱ ᱦᱚᱭ ᱞᱮᱠᱷᱟᱱ ᱱᱚᱣᱟ ᱫᱟᱨᱮ ᱫᱚ ᱱᱚᱛᱮ ᱞᱤᱣᱤᱫᱚᱜᱼᱟ᱾ ᱡᱩᱫᱤ ᱞᱤᱣᱤᱫ ᱮᱱᱠᱷᱟᱱ ᱫᱚ ᱱᱚᱰᱮ ᱵᱚᱱ ᱴᱮᱜᱷᱟᱱᱟ᱾ ᱴᱮᱜᱷᱟᱱ ᱮᱱᱠᱷᱟᱱ ᱫᱚ ᱱᱚᱣᱟ ᱤ ᱞᱮᱠᱟ ᱧᱮᱞᱚᱜ ᱠᱟᱱᱟ ᱥᱮ ᱵᱟᱝ? ᱚᱱᱟ ᱞᱤᱣᱤᱫ ᱪᱤᱛᱟᱹᱨ ᱠᱷᱚᱱ ᱜᱮ ᱱᱚᱣᱟ ᱫᱚ ᱜᱚᱲᱦᱚᱱ ᱠᱟᱱᱟ᱾ ᱱᱚᱣᱟ ᱫᱚ ᱦᱮᱡ ᱟᱠᱟᱱᱟ, ᱱᱚᱣᱟ ᱢᱤᱫ ᱪᱤᱛᱟᱹᱨ ᱠᱷᱚᱱ ᱜᱮ ᱱᱚᱣᱟ ᱫᱚ ᱦᱮᱡ ᱟᱠᱟᱱᱟ᱾ ᱟᱨ ᱵᱟᱝᱠᱷᱟᱱ ᱠᱟᱹᱯᱤ ᱵᱚᱱ ᱞᱟᱹᱭ ᱞᱮᱠᱷᱟᱱ ᱫᱚ ᱚᱱᱟ ᱞᱟᱥᱴ ᱨᱮ ᱨᱟᱦᱟ ᱠᱟᱛᱮ ᱟᱲᱟᱝ ᱧᱟᱢ ᱮᱱᱟ ᱤ, ᱚᱱᱟ ᱠᱷᱟᱹᱛᱤᱨ ᱤ᱾ ᱟᱨ ᱤᱥ, ᱤᱥ ᱫᱚ ᱥᱤ ᱠᱷᱚᱱ ᱦᱮᱡ ᱟᱠᱟᱱᱟ᱾ ᱪᱮᱫ ᱛᱮᱵᱚᱱ ᱥᱤᱭᱳᱜᱼᱟ? ᱱᱟᱦᱮᱞ᱾ ᱱᱟᱦᱮᱞ ᱱᱚᱜᱼᱚ ᱱᱚᱝᱠᱟᱱᱟ ᱥᱮ? ᱟᱫᱚ ᱱᱚᱣᱟ ᱥᱤ, ᱤᱥ ᱠᱷᱚᱱ ᱥᱤ, ᱚᱱᱟ ᱱᱟᱦᱮᱞ ᱠᱷᱚᱱ ᱜᱮ ᱤᱥ ᱫᱚ ᱜᱚᱲᱦᱚᱱ ᱟᱠᱟᱱᱟ᱾ ᱱᱚᱣᱟ ᱫᱚ ᱠᱟᱬᱵᱟ, ᱱᱚᱣᱟ ᱫᱚ ᱯᱟᱞ ᱨᱮᱱᱟᱜ ᱱᱚᱰᱮ ᱛᱟᱦᱮᱱᱟ, ᱱᱚᱣᱟ ᱫᱚ ᱤᱥᱤ, ᱠᱟᱬᱵᱟ, ᱱᱟᱦᱮᱞ᱾ ᱚᱱᱟ ᱠᱷᱚᱱ ᱜᱮ ᱱᱚᱣᱟ ᱤᱥ ᱫᱚ ᱜᱚᱲᱦᱚᱱ ᱟᱠᱟᱱᱟ᱾ ᱛᱟᱨᱯᱚᱨᱮ ᱤᱦ, ᱤᱦ ᱦᱚᱸ ᱵᱚᱛᱚᱨ ᱡᱤᱱᱤᱥ ᱠᱟᱱᱟ᱾ ᱴᱟᱴᱠᱟᱢ ᱵᱚᱛᱚᱨ ᱞᱮᱱᱠᱷᱟᱱ ᱟᱫᱚ ᱚᱱᱟ ᱵᱚᱛᱚᱨ ᱡᱟᱞᱟᱛᱮ ᱛᱤ ᱠᱚ ᱨᱟᱠᱟᱵᱚᱜᱼᱟ᱾ ᱫᱷᱚᱨᱟ ᱡᱚ ᱤᱧ ᱴᱟᱴᱠᱟ ᱜᱮ ᱚᱲᱟᱜ ᱤᱧ ᱵᱚᱞᱚᱭᱮᱱᱟ, ᱯᱩᱥᱤ ᱢᱤᱫᱴᱤᱡ ᱫᱟᱹᱲ ᱩᱰᱩᱠ ᱮᱱᱟ, ᱟᱫᱚ ᱪᱤᱞᱤ ᱠᱟᱱᱟᱭ ᱱᱩᱭ ᱫᱚ? ᱟᱫᱚᱧ ᱵᱚᱛᱚᱨᱮᱱ ᱛᱤᱧ, ᱟᱫᱚᱧ ᱫᱚᱱ ᱜᱚᱫ ᱠᱮᱫᱟ, ᱟᱫᱚ ᱛᱤ ᱫᱚᱧ ᱨᱟᱠᱟᱵ ᱜᱚᱫ ᱠᱟᱜᱼᱟ ᱱᱚᱝᱠᱟ᱾ ᱟᱫᱚ ᱚᱱᱟ ᱪᱤᱛᱟᱹᱨ ᱠᱷᱚᱱ ᱜᱮ ᱤᱦ ᱫᱚ ᱦᱮᱡ ᱟᱠᱟᱱᱟ᱾ ᱛᱟᱨᱯᱚᱨᱮ ᱤᱧ, ᱤᱧ ᱫᱚ ᱤᱧ ᱛᱮ ᱩᱫᱩᱜᱚᱜ ᱨᱮᱭᱟᱜ ᱪᱤᱛᱟᱹᱨ, ᱤᱧ ᱛᱮ ᱩᱫᱩᱜᱚᱜ ᱨᱮᱭᱟᱜ ᱪᱤᱛᱟᱹᱨ ᱠᱷᱚᱱ ᱜᱮ ᱦᱮᱡ ᱟᱠᱟᱱᱟ ᱤᱧ᱾ ᱚᱱᱟ ᱩᱫᱩᱜ ᱪᱤᱛᱟᱹᱨ ᱠᱷᱚᱱ ᱜᱮ ᱦᱮᱡ ᱟᱠᱟᱱᱟ ᱤᱧ᱾ ᱤᱨ, ᱱᱩᱭ ᱤᱨ, ᱤᱨ ᱫᱚ, ᱤᱨ ᱨᱮᱭᱟᱜ ᱢᱮᱱᱮᱫ ᱫᱚ ᱦᱩᱭᱩᱜ ᱠᱟᱱᱟ ᱡᱟᱦᱟᱸ ᱤᱨ ᱟᱵᱚᱱ, ᱪᱮᱫ ᱛᱮᱵᱚᱱ ᱤᱨᱟ? ᱫᱟᱛᱨᱚᱢ ᱛᱮᱵᱚᱱ ᱤᱨᱟ᱾ ᱟᱫᱚ ᱚᱱᱟ ᱫᱟᱛᱨᱚᱢ ᱞᱮᱠᱟ ᱜᱮ ᱧᱮᱞᱚᱜ ᱠᱟᱱᱟ ᱱᱚᱣᱟ ᱦᱚᱸ, ᱫᱟᱛᱨᱚᱢ ᱨᱮᱭᱟᱜ ᱪᱤᱛᱟᱹᱨ ᱠᱷᱚᱱ ᱜᱮ ᱱᱚᱣᱟ ᱫᱚ ᱜᱚᱲᱦᱚᱱ ᱠᱟᱱᱟ᱾ ᱛᱟᱨᱯᱚᱨᱮ ᱵᱚᱱ ᱧᱮᱞᱟ ᱨᱟᱦᱟ ᱟᱲᱟᱝ ᱩ, ᱨᱟᱦᱟ ᱟᱲᱟᱝ ᱩ, ᱨᱟᱦᱟ ᱟᱲᱟᱝ ᱩ ᱫᱚ ᱞᱩ ᱨᱟᱦᱟ ᱠᱷᱚᱱ ᱦᱮᱡ ᱟᱠᱟᱱᱟ᱾ ᱪᱮᱫ ᱛᱮᱵᱚ ᱞᱩᱭᱟ? ᱵᱚᱠᱟᱜ ᱛᱮᱵᱚ ᱞᱩᱭᱟ᱾ ᱟᱫᱚ ᱵᱚᱠᱟᱜ ᱪᱤᱛᱟᱹᱨ ᱚᱠᱟ ᱞᱮᱠᱟᱱᱟ? ᱱᱚᱜᱼᱚ ᱱᱚᱝᱠᱟᱱᱟ᱾ ᱚᱱᱟ ᱵᱚᱠᱟᱜ ᱨᱮᱱᱟᱜ ᱪᱤᱛᱟᱹᱨ ᱠᱷᱚᱱ ᱜᱮ ᱚᱱᱟ ᱦᱟᱯ ᱛᱮᱫ ᱤᱫᱤ ᱠᱟᱜᱼᱟ, ᱚᱱᱟ ᱩ ᱵᱮᱱᱟᱣ ᱟᱠᱟᱱᱟ, ᱦᱮᱸ ᱥᱮ ᱵᱟᱝ? ᱟᱫᱚ ᱚᱱᱟ ᱞᱩ ᱨᱟᱦᱟ ᱠᱷᱚᱱ ᱩ ᱦᱮᱡ ᱟᱠᱟᱱᱟ᱾ ᱞᱩ ᱞᱟᱹᱭ ᱞᱮᱠᱷᱟᱱ ᱫᱚ ᱨᱟᱦᱟ ᱠᱟᱛᱮ ᱟᱲᱟᱝ ᱧᱟᱢᱚᱜ ᱠᱟᱱᱟ ᱩ, ᱚᱱᱟ ᱠᱷᱟᱹᱛᱤᱨ ᱩ, ᱟᱫᱚ ᱱᱩᱭ ᱫᱚ ᱩ ᱵᱚᱱ ᱧᱟᱢ ᱠᱮᱫᱮᱭᱟ᱾ ᱛᱟᱨᱯᱚᱨᱮ ᱩᱪ, ᱩᱪ ᱫᱚ ᱥᱚᱢᱟᱱ ᱯᱚᱲᱤᱭᱟᱹ ᱨᱮ ᱵᱩᱱᱩᱢ, ᱟᱨ ᱵᱟᱝᱠᱷᱟᱱ ᱩᱪᱩᱫ ᱠᱚ ᱢᱮᱛᱟᱜ ᱠᱟᱱᱟ ᱱᱚᱣᱟ ᱫᱚ᱾ ᱵᱩᱱᱩᱢ ᱠᱚ ᱛᱟᱦᱮᱱᱟ ᱥᱮ ᱯᱚᱲᱤᱭᱟᱹ ᱨᱮ, ᱟᱫᱚ ᱱᱚᱣᱟ ᱢᱤᱫᱴᱤᱡ ᱯᱚᱲᱤᱭᱟᱹ ᱠᱟᱱᱟ, ᱟᱨ ᱱᱚᱣᱟ ᱫᱚ ᱵᱩᱱᱩᱢ ᱩᱰᱩᱠ ᱠᱟᱱᱟ, ᱵᱟᱠᱷᱟᱱ ᱩᱪᱩᱫ, ᱩᱪᱩᱫ ᱠᱚ ᱢᱮᱛᱟᱜᱼᱟ᱾ ᱟᱨ ᱵᱟᱠᱷᱟᱱ ᱩᱪ, ᱩᱪᱩᱫ, ᱩᱪ ᱩᱪᱩ ᱠᱷᱚᱱ ᱦᱮᱡ ᱟᱠᱟᱱᱟ ᱱᱚᱣᱟ ᱫᱚ, ᱩᱪᱩᱫ, ᱦᱮᱸ ᱪᱮ, ᱥᱚᱢᱟᱱ ᱯᱚᱲᱤᱭᱟᱹ ᱨᱮ ᱵᱩᱱᱩᱢ, ᱚᱱᱟ ᱠᱷᱚᱱ ᱦᱮᱡ ᱟᱠᱟᱱᱟ᱾ ᱟᱨ ᱩᱫ, ᱩᱫ ᱫᱚ, ᱩᱫ ᱨᱮᱭᱟᱜ ᱢᱮᱱᱮᱛ ᱱᱚᱣᱟ ᱵᱩᱡᱷᱟᱹᱜ ᱠᱟᱱᱟ, ᱢᱤᱫᱴᱤᱡ ᱵᱚᱱ ᱡᱚᱢ ᱠᱟᱛᱮ ᱵᱚᱱ ᱩᱫᱟ, ᱚᱱᱟ ᱢᱤᱫᱴᱤᱡ ᱩᱫ᱾ ᱟᱨ ᱢᱤᱫᱴᱤᱡ ᱩᱫ ᱵᱩᱡᱷᱟᱹᱜ ᱠᱟᱱᱟ ᱵᱩᱥᱩᱵ ᱩᱫ᱾ ᱛᱟᱨᱯᱚᱨᱮ ᱟᱵᱚ ᱡᱟᱦᱟᱸ ᱵᱩᱥᱩᱵ ᱩᱫ, ᱛᱟᱨᱯᱚᱨᱮ ᱵᱤᱨ ᱩᱫ ᱠᱚ ᱡᱟᱦᱟᱸ ᱛᱤᱱᱟᱹᱜ ᱢᱮᱱᱟᱜᱼᱟ, ᱚᱱᱟ ᱩᱫ᱾ ᱟᱨ ᱱᱚᱣᱟ ᱩᱵ ᱞᱮᱠᱟᱜᱮ ᱱᱚᱣᱟ ᱦᱚᱸ ᱧᱮᱞᱚᱜ ᱠᱟᱱᱟ, ᱩᱵ ᱞᱮᱠᱟ ᱱᱚᱝᱠᱟ ᱩᱰᱩᱠᱚᱜ ᱠᱟᱱᱟ ᱜᱩᱡᱤᱭᱟᱹ ᱜᱮ, ᱮᱱᱠᱷᱟᱱ ᱚᱱᱠᱟ ᱜᱮ ᱟᱫᱚ ᱚᱱᱟ ᱩᱵ ᱠᱷᱚᱱ ᱜᱮ ᱱᱚᱣᱟ ᱫᱚ ᱜᱚᱲᱦᱚᱱ ᱟᱠᱟᱱᱟ᱾ ᱛᱟᱨᱯᱚᱨᱮ ᱩᱬ, ᱩᱬ ᱫᱚ ᱵᱷᱟᱶᱟᱨ ᱩᱰᱟᱹᱜ ᱪᱤᱛᱟᱹᱨ ᱠᱷᱚᱱ ᱜᱮ ᱦᱮᱡ ᱟᱠᱟᱱᱟ᱾ ᱱᱚᱝᱠᱟ ᱠᱚ ᱩᱰᱟᱹᱜᱼᱟ ᱪᱮ, ᱟᱫᱚ ᱡᱟᱦᱟᱸ ᱵᱟᱦᱟ ᱫᱟᱨᱮ ᱨᱮ, ᱢᱤᱫᱴᱤᱡ ᱠᱚᱨᱚᱧ ᱫᱟᱨᱮ ᱵᱚᱱ ᱧᱮᱞᱟ, ᱢᱤᱫᱴᱤᱡ ᱠᱚᱨᱚᱧ ᱫᱟᱨᱮ ᱨᱮ ᱚᱸᱰᱮ ᱫᱚ ᱠᱚᱨᱚᱧ ᱵᱟᱦᱟ ᱞᱮᱱᱠᱷᱟᱱ ᱩᱱᱠᱩ ᱵᱷᱟᱶᱟᱨ ᱠᱚᱫᱚ ᱠᱚ ᱦᱤᱡᱩᱜᱼᱟ, ᱟᱫᱚ ᱚᱸᱰᱮ ᱠᱚ ᱟᱵᱚᱜᱼᱟ, ᱟᱫᱚ ᱚᱱᱟ ᱠᱚᱨᱚᱧ ᱵᱟᱦᱟ ᱪᱮᱯᱮᱡᱟ ᱠᱚ, ᱨᱟᱥᱟ ᱠᱚ ᱪᱮᱯᱮᱡᱟ᱾ ᱟᱫᱚ ᱚᱱᱟ ᱫᱟᱨᱮ ᱵᱩᱴᱟᱹᱢ ᱪᱟᱞᱟᱣ ᱞᱮᱱᱠᱷᱟᱱ ᱫᱚ ᱟᱫᱚ ᱚᱸᱰᱮ ᱫᱚ ᱵᱷᱚᱬᱚ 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 ᱥᱟᱰᱮᱭᱟ᱾ ᱟᱨ ᱡᱩᱫᱤ ᱥᱟᱰᱮ ᱠᱷᱟᱱ ᱫᱚ ᱟᱠᱚ ᱚᱱᱟ ᱵᱷᱚᱬᱚ ᱵᱷᱚᱬᱚ ᱥᱟᱰᱮ ᱠᱷᱚᱱ ᱩᱬ ᱥᱟᱶᱛᱮ ᱟᱠᱚ ᱡᱮ ᱩᱰᱟᱹᱜ ᱪᱤᱛᱟᱹᱨ ᱠᱷᱚᱱ ᱜᱮ ᱱᱚᱣᱟ ᱩᱬ ᱫᱚ ᱜᱚᱲᱦᱚᱱ ᱟᱠᱟᱱᱟ, ᱚᱱᱟ ᱩᱬ᱾ ᱛᱟᱨᱯᱚᱨᱮ ᱩᱭ, ᱩᱭ ᱫᱚ ᱴᱷᱟᱨᱚ ᱨᱚᱲ ᱠᱟᱱᱟ᱾ ᱤᱧ ᱫᱷᱚᱨᱟ ᱡᱮ ᱢᱤᱫ ᱦᱚᱲ ᱤᱥᱟᱨᱟ ᱠᱟᱛᱮᱧ ᱦᱚᱦᱚᱣᱟᱭᱟ, "ᱩᱭ", ᱮᱱᱠᱷᱟᱱ ᱩᱱᱤ ᱟᱸᱡᱚᱢᱟ᱾ ᱪᱮᱫ ᱛᱮ ᱟᱸᱡᱚᱢᱟ? ᱞᱩᱛᱩᱨ ᱛᱮ᱾ ᱮᱱᱠᱷᱟᱱ ᱱᱚᱣᱟ ᱞᱩᱛᱩᱨ ᱨᱮᱱᱟᱜ ᱪᱤᱛᱟᱹᱨ ᱠᱷᱚᱱ ᱜᱮ ᱟᱫᱚ ᱜᱚᱲᱦᱚᱱ ᱟᱠᱟᱱᱟ, ᱞᱩᱛᱩᱨ ᱞᱮᱠᱟ ᱦᱚᱸ ᱧᱮᱞᱚᱜ ᱠᱟᱱᱟ᱾ ᱛᱟᱨᱯᱚᱨᱮ ᱱᱩᱭ ᱫᱚ ᱮ, ᱮ ᱫᱚ ᱚᱠᱟ ᱠᱷᱚᱱ ᱦᱮᱡ ᱟᱠᱟᱱᱟ? ᱞᱮᱜ ᱠᱷᱚᱱ ᱦᱮᱡ ᱟᱠᱟᱱᱟ, ᱞᱮᱜ᱾ ᱪᱮᱫ ᱫᱚ ᱞᱮᱜᱼᱟ? ᱢᱮᱱᱫᱚ ᱛᱚᱨᱚᱞ ᱯᱚᱫᱟᱨᱛᱷᱚ ᱡᱤᱱᱤᱥ ᱜᱮ ᱞᱮᱜᱼᱟ᱾ ᱟᱨ ᱞᱮᱜ, ᱞᱮ ᱨᱟᱦᱟ ᱦᱚᱸ, ᱨᱟᱦᱟ ᱠᱟᱛᱮ ᱟᱲᱟᱝ ᱧᱟᱢᱮᱱᱟ ᱮ, ᱚᱱᱟ ᱠᱷᱟᱹᱛᱤᱨ ᱮ᱾ ᱟᱫᱚ ᱡᱮᱢᱚᱱ ᱵᱚ ᱧᱮᱞᱟ, ᱢᱤᱫᱴᱷᱮᱱ ᱢᱤᱫ ᱦᱚᱲ ᱫᱚ ᱵᱟᱹᱫᱽ ᱮ ᱥᱤᱭᱳᱜ ᱠᱟᱱᱟ, ᱦᱮᱸ, ᱴᱨᱟᱠᱴᱚᱨ ᱛᱮᱠᱚ ᱥᱤᱭᱟ, ᱚᱱᱟ ᱫᱚ ᱯᱩᱨᱟᱹ ᱢᱚᱸᱰᱚ ᱤᱫᱤ ᱠᱟᱱᱟ᱾ ᱮᱱᱠᱷᱟᱱ ᱚᱱᱟ ᱟᱵᱚ ᱪᱟᱞᱟᱣ ᱠᱟᱛᱮ ᱦᱟᱥᱟ ᱵᱚᱱ ᱨᱟᱠᱟᱵ, ᱵᱟᱝ ᱯᱩᱸᱡᱤᱭᱟ, ᱵᱟᱝ ᱯᱩᱸᱡᱤᱜᱼᱟ ᱥᱮ, ᱟᱫᱚ ᱚᱱᱟ ᱞᱮᱜᱼᱟ᱾ ᱟᱫᱚ ᱚᱱᱠᱟ ᱜᱮ ᱞᱮ ᱨᱟᱦᱟ ᱠᱷᱚᱱ ᱮ ᱦᱮᱡ ᱟᱠᱟᱱᱟ᱾ ᱮᱯ ᱫᱚ ᱮᱯᱮᱢ ᱪᱟᱯᱟᱞ ᱠᱷᱚᱱ ᱦᱮᱡ ᱟᱠᱟᱱᱟ᱾ ᱤᱧᱤᱧ ᱮᱢᱟᱭ ᱠᱟᱱᱟ, ᱟᱡ ᱮ ᱤᱢᱟᱹᱧ ᱠᱟᱱᱟ, ᱮᱯᱮᱢ ᱪᱟᱯᱟᱞ ᱠᱷᱚᱱ ᱮᱯ ᱦᱮᱡ ᱟᱠᱟᱱᱟ᱾ ᱮᱰ ᱫᱚ ᱮᱰᱷᱮ ᱦᱚᱲ ᱠᱷᱚᱱᱟᱜ ᱪᱤᱛᱟᱹᱨ ᱠᱷᱚᱱ ᱜᱮ ᱜᱚᱲᱦᱚᱱ ᱟᱠᱟᱱᱟ᱾ ᱮᱰᱷᱮ ᱦᱚᱲ ᱢᱮᱱᱫᱚ ᱦᱮᱱᱰᱤᱠᱮᱯ ᱦᱚᱲ ᱠᱷᱚᱱ, ᱟᱠᱚᱣᱟᱜ ᱦᱮᱱᱰᱤᱠᱮᱯ ᱦᱚᱲ ᱪᱤᱛᱟᱹᱨ ᱠᱷᱚᱱ ᱜᱮ ᱜᱚᱲᱦᱚᱱ ᱟᱠᱟᱱᱟ᱾ ᱮᱱ ᱫᱚ ᱟᱵᱚ ᱡᱟᱦᱟᱸ ᱡᱟᱸᱜᱟ ᱛᱮ ᱦᱩᱲᱩ ᱵᱚᱱ ᱮᱱᱟ, ᱟᱨ ᱮᱱ ᱨᱮᱭᱟᱜ ᱢᱮᱱᱮᱫ ᱫᱚ ᱱᱚᱣᱟ ᱠᱟᱱᱟ ᱡᱮ ᱡᱟᱸᱜᱟ ᱛᱮ ᱦᱩᱲᱩ ᱵᱚᱱ ᱮᱱᱟ, ᱚᱱᱟ ᱮᱱ ᱪᱤᱛᱟᱹᱨ ᱠᱷᱚᱱ ᱜᱮ ᱦᱮᱡ ᱟᱠᱟᱱᱟ᱾ ᱟᱨ ᱮᱲ ᱫᱚ ᱮᱨᱮᱲ ᱠᱷᱚᱱ ᱦᱮᱡ ᱟᱠᱟᱱᱟ᱾ ᱮᱨᱮᱲ ᱠᱷᱚᱱ ᱦᱮᱡ ᱟᱠᱟᱱᱟ᱾ ᱪᱮᱫ ᱞᱮᱠᱟ? ᱢᱤᱫᱴᱤᱡ ᱪᱮᱬᱮ ᱩᱰᱟᱹᱜ ᱠᱟᱱᱟ, ᱦᱮᱸ, ᱢᱤᱫᱴᱤᱡ ᱥᱤᱠᱟᱹᱨᱤ ᱫᱚ ᱱᱚᱰᱮ ᱠᱷᱚᱱᱟᱜ ᱩᱱᱤ ᱱᱟᱜ ᱥᱮᱸᱫᱽᱨᱟᱭ ᱪᱟᱞᱟᱣ ᱠᱟᱱᱟ᱾ ᱟᱫᱚ ᱱᱩᱭ ᱫᱚ ᱛᱮᱨᱟᱝ ᱜᱚᱫ ᱠᱟᱫᱮᱭᱟ᱾ ᱩᱱᱤ ᱡᱚᱠᱷᱚᱱ ᱪᱮᱬᱮ ᱩᱰᱟᱹᱜ ᱠᱟᱱᱟ, ᱢᱟᱲᱟᱝ ᱥᱮᱱ ᱩᱰᱟᱹᱜ ᱠᱟᱱᱟ, ᱟᱫᱚ ᱱᱩᱭ ᱫᱚ ᱢᱟᱲᱟᱝ ᱨᱮ ᱛᱮᱨᱟᱝ ᱜᱚᱫ ᱠᱟᱜᱼᱟᱭ, ᱥᱟᱨᱮ ᱛᱮᱨᱟᱝ ᱜᱚᱫ ᱠᱟᱜᱼᱟ᱾ ᱟᱫᱚ ᱱᱩᱭ ᱪᱮᱬᱮᱭᱟᱜ ᱢᱮᱫ ᱫᱚ ᱟᱹᱰᱤ ᱛᱤᱠᱷᱚᱱᱟ, ᱢᱟᱲᱟᱝ ᱨᱮ ᱧᱮᱞ ᱫᱟᱨᱟᱢ ᱠᱮᱫ ᱛᱮ ᱞᱟᱛᱟᱨ ᱥᱮᱱ ᱛᱮ ᱩᱰᱟᱹᱣ ᱛᱮ ᱞᱟᱛᱟᱨ ᱥᱮᱱ ᱛᱮ ᱪᱟᱞᱟᱣ ᱮᱱᱟ᱾ ᱱᱚᱰᱮ ᱮᱸᱰᱟᱜ ᱠᱮᱫ ᱛᱮ ᱞᱟᱛᱟᱨ ᱥᱮᱱ ᱛᱮ ᱪᱟᱞᱟᱣ ᱮᱱᱟ᱾ ᱟᱫᱚ ᱱᱚᱣᱟ ᱥᱟᱨ ᱫᱚ ᱮᱸᱰᱟᱜ ᱠᱮᱜᱼᱟ᱾ ᱟᱨ ᱱᱚᱣᱟ ᱡᱮ ᱮᱨᱮᱲ ᱠᱮᱜᱼᱟᱭ, ᱱᱚᱣᱟ ᱮᱨᱮᱲ ᱠᱷᱚᱱ ᱜᱮ ᱮᱲ ᱦᱮᱡ ᱟᱠᱟᱱᱟ, ᱦᱮᱸ ᱥᱮ ᱵᱟᱝᱟ? ᱱᱚᱣᱟ ᱮᱨᱮᱲ ᱠᱷᱚᱱ ᱮᱲ ᱦᱮᱡ ᱟᱠᱟᱱᱟ᱾ ᱛᱟᱨᱯᱚᱨᱮ ᱩ, ᱩ ᱫᱚ ᱫᱩᱞᱟᱹᱲ ᱟᱲᱟᱝ ᱨᱚᱲ, ᱫᱩᱞᱟᱹᱲ ᱟᱲᱟᱝ ᱨᱚᱲ᱾ ᱟᱭᱳ ᱜᱚ, ᱵᱟᱵᱟ ᱜᱚ, ᱦᱮᱸ ᱪᱮ, ᱱᱚᱜᱼᱚ ᱱᱚᱝᱠᱟ ᱨᱚᱲ, ᱪᱮᱞᱮ ᱜᱚ, ᱚᱠᱟ ᱛᱮᱵᱤᱱ ᱥᱮᱱᱟ, ᱦᱮᱸ, ᱱᱚᱜᱼᱚ ᱱᱚᱝᱠᱟ᱾ ᱱᱚᱣᱟ ᱫᱩᱞᱟᱹᱲ ᱨᱚᱲ ᱠᱷᱚᱱ ᱯᱚᱫ ᱦᱮᱡ ᱟᱠᱟᱱᱟ᱾ ᱛᱟᱨᱯᱚᱨᱮ ᱩᱴ, ᱩᱴ ᱫᱚ ᱟᱵᱚ ᱩᱸᱴᱟᱜ ᱫᱮᱭᱟ ᱨᱮ ᱠᱩᱡᱟᱹ ᱛᱟᱦᱮᱸ ᱠᱚᱜᱼᱟ ᱪᱮ ᱵᱟᱝ, ᱚᱱᱟ ᱩᱥᱩᱞ, ᱟᱫᱚ ᱚᱱᱟ ᱜᱮ ᱩᱪ ᱠᱷᱚᱱ, ᱩᱴ, ᱩᱸᱴᱟᱜ ᱠᱩᱡᱟᱹ ᱠᱷᱚᱱ ᱜᱮ ᱩᱴ ᱫᱚ ᱦᱮᱡ ᱟᱠᱟᱱᱟ᱾ ᱛᱟᱨᱯᱚᱨᱮ ᱩᱵ ᱫᱚ ᱵᱟᱨᱭᱟ ᱵᱩᱡᱷᱟᱹᱜ ᱠᱟᱱᱟ, ᱢᱤᱫᱴᱤᱡ ᱫᱚ ᱟᱵᱚᱣᱟᱜ ᱩᱵ ᱱᱚᱣᱟ, ᱟᱨ ᱢᱤᱫᱴᱤᱡ ᱫᱚ ᱡᱟᱦᱟᱸ ᱵᱚᱱ ᱩᱵᱟ, ᱦᱮᱸ ᱥᱮ ᱵᱟᱝ? ᱚᱱᱟ ᱩᱵ ᱠᱷᱚᱱ, ᱱᱚᱣᱟ ᱩᱵ ᱫᱚ ᱢᱮᱱᱫᱚ ᱠᱟᱬᱵᱟ ᱜᱮᱭᱟ, ᱚᱱᱟ ᱠᱟᱬᱵᱟ ᱠᱚᱬᱵᱮ ᱠᱷᱚᱱ ᱜᱮ ᱩᱵ ᱫᱚ ᱦᱮᱡ ᱟᱠᱟᱱᱟ, ᱵᱚᱨᱱᱚᱱ ᱟᱠᱟᱫᱟᱭ᱾ ᱛᱟᱨᱯᱚᱨᱮ ᱚᱝ, ᱚᱝ ᱫᱚ ᱦᱟᱹᱛᱤ ᱥᱩᱸᱰ, ᱫᱟᱜ ᱮ ᱪᱷᱤᱲᱩᱵ ᱛᱮ ᱯᱷᱩᱨ ᱡᱚᱝᱼᱟ, ᱯᱷᱩᱨ, ᱦᱮᱸ ᱥᱮ ᱵᱟᱝ? ᱚᱝ, ᱟᱫᱚ ᱱᱚᱜᱼᱚ ᱱᱟ ᱜᱮ ᱦᱟᱹᱛᱤ ᱥᱩᱸᱰ ᱞᱮᱠᱟ ᱦᱚᱸ ᱧᱮᱞᱚᱜ, ᱫᱟᱜ ᱦᱚᱸᱭ ᱯᱷᱩᱨ ᱡᱚᱝ ᱠᱟᱱᱟ, ᱦᱮᱸ ᱪᱮ? ᱟᱫᱚ ᱚᱱᱮ ᱚᱱᱟ ᱪᱤᱛᱟᱹᱨ ᱠᱷᱚᱱ ᱜᱮ ᱱᱚᱣᱟ ᱫᱚ ᱜᱚᱲᱦᱚᱱ ᱟᱠᱟᱱᱟ᱾ ᱛᱟᱨᱯᱚᱨᱮ ᱱᱚᱣᱟ ᱫᱚ ᱳᱦ, ᱳᱦ ᱫᱚ ᱱᱚᱣᱟ ᱠᱷᱚᱱ ᱦᱮᱡ ᱟᱠᱟᱱᱟ, ᱦᱟᱢᱟᱞ ᱡᱤᱱᱤᱥ ᱠᱟᱱᱟ᱾ ᱳᱦ, ᱟᱵᱚ ᱚᱠᱟ ᱡᱟᱭᱜᱟ ᱠᱚᱨᱮ ᱦᱟᱢᱟᱞ, ᱚᱠᱟ ᱡᱟᱭᱜᱟ ᱠᱚᱨᱮ ᱳᱦ ᱵᱚᱱ ᱞᱟᱹᱭᱟ? ᱟᱨ ᱫᱷᱚᱨᱟ ᱡᱚᱝ ᱤᱧ ᱵᱤᱸᱰᱟᱹᱧ ᱫᱤᱯᱤᱞ ᱟᱠᱟᱫ, ᱵᱟᱝᱠᱷᱟᱱᱤᱧ ᱜᱚᱜ ᱟᱹᱜᱩᱭᱮᱫᱼᱟ᱾ ᱟᱫᱚ ᱛᱟᱲᱟᱢ ᱛᱟᱲᱟᱢ ᱛᱤᱧ ᱦᱤᱡᱩᱜ ᱠᱟᱱᱟ, ᱚᱲᱟᱜ ᱤᱧ ᱥᱮᱴᱮᱨ ᱠᱮᱫ ᱠᱷᱟᱱ ᱫᱚᱧ ᱜᱤᱰᱤ ᱜᱚᱫ ᱠᱮᱫᱼᱟ᱾ ᱟᱫᱚᱧ ᱞᱟᱹᱭ ᱠᱮᱫᱼᱟ, ᱳᱦ, ᱟᱹᱰᱤ ᱦᱟᱢᱟᱞ ᱠᱟᱱ ᱛᱟᱦᱮᱸᱫ, ᱦᱳᱭ ᱥᱮ ᱵᱟᱝ? ᱟᱫᱚ ᱱᱩᱭ ᱫᱚ ᱦᱟᱢᱟᱞ ᱠᱟᱫᱮ ᱠᱷᱟᱹᱛᱤᱨ ᱳᱦ ᱞᱟᱹᱭ ᱠᱮᱫᱼᱟ᱾ ᱟᱫᱚ ᱱᱩᱭ ᱦᱚᱸ ᱚᱱᱟ ᱵᱷᱟᱹᱨᱭᱟᱹ ᱠᱚ ᱜᱚᱜ ᱠᱟᱣᱫᱮᱭᱟ, ᱦᱮᱸ ᱪᱮ? ᱚᱱᱟ ᱪᱮ, ᱟᱫᱚ ᱚᱱᱟ ᱠᱷᱟᱹᱛᱤᱨ ᱳᱦ᱾ ᱛᱟᱨᱯᱚᱨᱮ ᱱᱩᱠᱩ ᱡᱟᱦᱟᱸ ᱛᱤᱱᱟᱹᱜ ᱴᱩᱰᱟᱹᱜ ᱪᱤᱠᱤ ᱢᱮᱱᱟᱜ ᱠᱚᱣᱟ ᱢᱚᱬᱮ ᱜᱚᱴᱟᱝ, ᱩᱱᱠᱩ ᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱵᱚ ᱵᱚᱱ ᱤᱪᱪᱷᱟᱭ ᱠᱷᱟᱱ ᱜᱮᱵᱚᱱ ᱢᱤᱫ ᱰᱚᱸᱰᱮᱠ ᱨᱮᱵᱚᱱ ᱪᱮᱫᱚᱜᱼᱟ᱾ ᱰᱟᱠ ᱠᱚ, ᱚᱞ ᱠᱚ, ᱚᱠᱚᱭ ᱛᱤᱱᱟᱹᱜ ᱞᱮᱠᱟ ᱵᱚᱱ ᱯᱨᱮᱠᱴᱤᱥ ᱠᱚᱣᱟ, ᱩᱱᱟᱹᱜ ᱞᱚᱜᱚᱱ ᱵᱚᱱ ᱪᱮᱫᱚᱜᱼᱟ᱾ ᱟᱫᱚ ᱡᱟᱦᱟᱸ ᱛᱤᱱᱟᱹᱜ ᱡᱟᱹᱛᱤ ᱜᱮ ᱟᱠᱚ ᱠᱚ ᱞᱟᱦᱟ ᱟᱠᱟᱱᱟ, ᱟᱠᱚᱣᱟᱜ ᱚᱞ ᱰᱟᱦᱟᱨ ᱛᱮᱜᱮ ᱠᱚ ᱞᱟᱦᱟ ᱟᱠᱟᱱᱟ᱾ ᱡᱮᱢᱚᱱ ᱚᱞ ᱰᱟᱦᱟᱨ ᱛᱮᱜᱮ ᱟᱵᱚ ᱥᱮᱨᱢᱟ ᱨᱮ ᱢᱮᱲᱦᱮᱫ ᱠᱚ ᱩᱰᱟᱹᱣ ᱦᱚᱪᱚᱭᱮᱫᱼᱟ, ᱟᱨ ᱚᱞ ᱫᱟᱲᱮ ᱛᱮᱜᱮ ᱫᱚᱨᱭᱟ ᱵᱷᱤᱛᱤᱨ ᱨᱮ ᱢᱮᱲᱦᱮᱫ ᱠᱚ ᱫᱟᱹᱲ ᱦᱚᱪᱚᱭᱮᱫᱼᱟ᱾ ᱟᱨᱦᱚᱸ ᱟᱭᱢᱟ ᱞᱮᱠᱟᱱ ᱦᱟᱦᱟᱲᱟ ᱡᱤᱱᱤᱥ ᱪᱟᱸᱫᱚ ᱨᱮ ᱥᱮᱴᱮᱨ ᱮᱱᱟ, ᱦᱮᱸ ᱪᱮ ᱵᱟᱝ? ᱪᱟᱸᱫᱚ ᱨᱮᱠᱚ ᱥᱮᱴᱮᱨ ᱮᱱᱟ᱾ ᱚᱱᱠᱟᱱ ᱦᱟᱦᱟᱲᱟ ᱡᱤᱱᱤᱥ ᱚᱞ ᱫᱟᱲᱮ ᱨᱮᱫᱚ ᱢᱮᱱᱟᱜᱼᱟ᱾ ᱟᱫᱚ ᱚᱞ ᱴᱷᱮᱱ ᱩᱱᱟᱹᱜ ᱫᱟᱲᱮ ᱢᱮᱱᱟᱜᱼᱟ, ᱦᱳᱭ ᱥᱮ ᱵᱟᱝᱟ? ᱟᱫᱚ ᱚᱞᱮᱢ ᱪᱮᱫ ᱞᱮᱱᱟ, ᱟᱢᱟᱜ ᱢᱩᱨᱩᱠ ᱫᱚᱥᱟ ᱥᱟᱦᱟᱜᱼᱟ᱾ ᱟᱫᱚ ᱵᱟᱠᱚ ᱞᱟᱹᱭᱟ, ᱚᱞ ᱫᱟᱲᱮ ᱛᱮᱜᱮ ᱟᱵᱚᱣᱟᱜ ᱢᱩᱨᱩᱠ ᱫᱚᱥᱟᱭ ᱥᱟᱦᱟᱭᱟ ᱟᱨ ᱧᱩᱛᱟᱹᱛ ᱠᱷᱚᱱ ᱢᱟᱨᱥᱟᱞ ᱦᱚᱨᱛᱮ ᱟᱹᱭᱩᱨ ᱤᱫᱤ ᱵᱚᱱᱟᱭ, ᱦᱳᱭ ᱥᱮ ᱵᱟᱝ?